ᱡᱚᱦᱟᱨ, ᱤᱧ ᱥᱟᱢᱞᱤ ᱦᱮᱢᱵᱨᱚᱢ, ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱲᱟ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱦᱮᱢᱚᱱᱛ ᱥᱚᱨᱠᱟᱨ ᱧᱩᱨ ᱚᱪᱚ ᱨᱮᱭᱟᱜ ᱥᱟᱹᱡᱤᱥ ᱨᱮ ᱵᱟᱨᱭᱟ ᱵᱤᱫᱷᱟᱭᱚᱠ ᱥᱮᱞᱮᱫ ᱠᱤᱱ ᱛᱟᱦᱮᱸ ᱠᱟᱱᱟ, ᱞᱟᱹᱭ ᱠᱮᱫᱟᱭ ᱫᱟᱨᱳᱜᱟ ᱦᱟᱢᱞᱮᱥ ᱨᱚᱭ᱾ ᱚᱱᱟ ᱤᱫᱤ ᱠᱟᱛᱮ ᱢᱤᱫᱴᱟᱝ ᱵᱤᱫᱷᱟᱭᱚᱠ ᱠᱚ ᱮᱨᱮᱥᱴ ᱟᱠᱟᱫᱮᱭᱟ᱾ ᱥᱟᱶᱛᱮ ᱡᱷᱟᱲᱠᱷᱚᱸᱰ ᱨᱟᱸᱪᱤ ᱨᱮᱱᱟᱜ ᱢᱤᱫᱴᱟᱝ ᱦᱳᱴᱮᱞ ᱠᱷᱚᱱ ᱯᱮᱭᱟ ᱠᱚᱲᱟ ᱦᱚᱯᱚᱱ ᱦᱚᱸᱠᱚ ᱮᱨᱮᱥᱴ ᱟᱠᱟᱫ ᱠᱚᱣᱟ᱾ ᱱᱚᱣᱟ ᱵᱟᱵᱚᱫ ᱛᱮ ᱟᱨᱦᱚᱸ ᱩᱱᱠᱩ ᱴᱷᱮᱱ ᱠᱷᱚᱱ 2 ᱞᱟᱠᱷ ᱴᱟᱠᱟ ᱦᱚᱸᱠᱚ ᱧᱟᱢ ᱟᱠᱟᱫᱟ ᱯᱩᱞᱤᱥ᱾ ᱱᱚᱣᱟ ᱢᱟᱢᱞᱟ ᱤᱫᱤ ᱠᱟᱛᱮ JMM party ᱦᱚᱞᱟ ᱯᱨᱮᱥ ᱠᱚᱱᱯᱷᱟᱨᱮᱱᱥ ᱨᱮ ᱞᱟᱹᱭ ᱟᱠᱟᱫᱟ᱾ JMM ᱨᱤᱱᱤᱡ ᱡᱮᱱᱟᱨᱮᱞ ᱥᱮᱠᱨᱮᱴᱟᱨᱤ ᱥᱩᱯᱨᱤᱭᱚ ᱵᱷᱚᱴᱴᱟᱪᱟᱨᱡᱚ ᱩᱱᱤ ᱞᱟᱹᱭ ᱟᱠᱟᱫᱟ ᱡᱮ ᱡᱷᱟᱲᱠᱷᱚᱸᱰ ᱥᱚᱨᱠᱟᱨ ᱧᱩᱨ ᱚᱪᱚ ᱞᱟᱹᱜᱤᱫ ᱛᱮ ᱠᱩᱨᱩᱢᱩᱴᱩ ᱨᱮ ᱢᱮᱱᱟᱜ ᱠᱚᱣᱟ ᱵᱤᱡᱮᱯᱤ ᱯᱟᱨᱴᱤ ᱨᱮᱱ ᱠᱟᱹᱢᱤᱭᱟᱹ ᱠᱚ᱾ स्थिर सरकार को अस्थिर करने की एक बहुत बड़ी साजिश रची गई। हम लोगों को पहले से ही निश्चित तौर पे जो अभी विपक्ष में है भारतीय जनता पार्टी, वो लगातार इस तरह से प्रयास करती हुई नजर आ रही है। उनके बयानों से लग रहा है, क्योंकि कोई प्रदेश स्तर का नेता यदि बयान देता है सरकार पलटने का और सांसद यदि बयान देता है सरकार बदलने का, तो इसका मतलब है कि कहीं ना कहीं ये लोभ उन लोगों के अंदर में। तो वही बात मैं बता रहा हूँ, पिछले एक सप्ताह से जो बाजार में हम सब लोग प्रत्येक दिन सुन रहे थे कि कोई लोग झोली में पैसा लेकर के घूम रहे हैं और राज्य की हेमंत सोरेन की सरकार को लोग अस्थिर करने और गिराने के लोग प्रयास कर रहे हैं। और उसको लेकर के कई एक दफा सड़कों पर भी गाड़ी रोक रोक करके छापामारी कर रहे थे। राज्य में कई एक जगहों पर भी लोगों ने छापा मारा था, लेकिन कहीं से कोई अता पता नहीं चला। कल रात में पता चला कि एक होटल में लोग छापा मारे और करोड़ों की रुपया भी शायद मिले हैं, ऐसा इस प्रकार की रात भर से चर्चा चल रही थी। हम लोग सोच रहे थे, भाई, क्या है मामला? लेकिन आज जो सवेरे घटना की जो जानकारी मिली, तो उससे तो लगा कि ये बिल्कुल इस प्रदेश की जो पुलिस है और यहाँ की जो सरकार है, ये उन बातों को याद कराती है, जैसे पिछले दिनों मुंबई की घटना आप सब लोगों ने सुने होंगे। कि मुंबई में किस प्रकार से वहां के जो गृह मंत्री थे, पुलिस महकमा को पैसा वसूली का जिम्मा दिए हुए थे और कहां से कितना पैसा आएगा, कैसे आएगा, वैसे लोग वसूली कर रहे थे। लगता है झारखंड सरकार भी उसी के तर्ज पर यहां एक दहशत पैदा करने के लिए और आम लोगों को परेशान करने के लिए जगह जगह छापे मार रहे थे। और कल तो जो हद हो गई, ये घटना कल की नहीं है। पुलिस कह रही कल रात में होटल में छापा मारे, कोई लिलाक होटल में पकड़ा, लेकिन वास्तविकता क्या है? अभी तो यहाँ लोग आए हुए हैं, उनके परिवार के लोग आए, उनके भाई आए हुए हैं। ᱱᱚᱣᱟ ᱢᱟᱢᱞᱟ ᱤᱫᱤ ᱠᱟᱛᱮ ᱵᱤᱡᱮᱯᱤ ᱱᱮᱛᱟ ᱵᱟᱵᱩᱞᱟᱞ ᱢᱟᱨᱟᱱᱰᱤ ᱞᱟᱹᱭ ᱟᱠᱟᱫᱟᱭ, ᱦᱮᱢᱚᱱᱛ ᱥᱚᱨᱠᱟᱨ ᱠᱷᱟᱹᱞᱤ ᱠᱷᱟᱹᱞᱤ ᱜᱮ ᱵᱤᱡᱮᱯᱤ ᱫᱳᱥ ᱚᱪᱚ ᱨᱮᱭᱟᱜ ᱠᱩᱨᱩᱢᱩᱴᱩ ᱨᱮ ᱢᱮᱱᱟᱭᱟ᱾ ᱟᱨ ᱱᱚᱣᱟ ᱵᱟᱨᱮᱛᱮ ᱡᱟᱹᱥᱛᱤ ᱠᱟᱭᱛᱮ ᱵᱟᱲᱟᱭ ᱦᱚᱪᱚ ᱵᱚᱱᱟ ᱨᱟᱸᱪᱤ ᱠᱷᱚᱱ ᱴᱨᱟᱭᱤᱵᱽ ᱴᱤᱵᱷᱤ ᱨᱮᱱ ᱥᱤᱱᱤᱭᱟᱨ ᱡᱟᱨᱱᱟᱞᱤᱥᱴ ᱥᱩᱨᱮᱱᱫᱨᱚ ᱥᱚᱨᱮᱱ᱾ ᱦᱮᱸ ᱜᱚᱢᱠᱮ, ᱡᱚᱦᱟᱨ᱾ ᱡᱟᱦᱟᱸ ᱧᱮᱞᱚᱜ ᱠᱟᱱᱟ ᱡᱮ ᱡᱮᱮᱢᱮᱢ ᱯᱟᱨᱴᱤ ᱢᱤᱫᱴᱮᱡ ᱟᱨᱳᱯᱮ ᱞᱟᱜᱟᱣ ᱟᱠᱟᱫᱟ ᱵᱤᱡᱮᱯᱤ ᱯᱟᱨᱴᱤ ᱪᱮᱛᱟᱱ ᱨᱮ, ᱡᱮ ᱩᱱᱤ ᱨᱮᱱᱟᱜ ᱢᱤᱫ ᱥᱟᱡᱤᱥ ᱠᱚ ᱠᱚᱨᱟᱣ ᱮᱫᱟ᱾ ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ ᱟᱨ ᱛᱤᱱᱟᱹᱜ ᱜᱟᱱ ᱮᱲᱮᱭᱟ, ᱱᱤᱭᱟᱹ ᱪᱮᱫ ᱨᱤᱯᱳᱨᱴ ᱢᱮᱱᱟᱜᱼᱟ ᱟᱵᱮᱱ ᱴᱷᱮᱱ? ᱟᱜᱟᱨ ᱯᱩᱨᱟᱹ ᱜᱷᱚᱴᱱᱟᱠᱨᱚᱢ ᱨᱮᱭᱟᱜ ᱥᱟᱨᱠᱟᱢᱥᱴᱟᱱᱥᱮᱥ ᱮᱢ ᱧᱮᱞ ᱠᱷᱟᱱ ᱟᱨ ᱚᱠᱟ ᱠᱚ ᱠᱮᱨᱮᱠᱴᱟᱨ ᱠᱚ ᱥᱟᱵ ᱦᱚᱪᱚ ᱠᱟᱱᱟ, ᱯᱩᱞᱤᱥ ᱴᱷᱮᱱ ᱠᱚ ᱥᱟᱵ ᱦᱚᱪᱚ ᱠᱟᱱᱟ, ᱟᱨ ᱛᱤᱱᱟᱹᱜ ᱮᱢᱟᱣᱩᱱᱴ ᱥᱟᱵ ᱠᱟᱱᱟ, 2 ᱞᱟᱠᱷ ᱨᱩᱯᱤᱭᱟ᱾ 2 ᱞᱟᱠᱷ ᱨᱩᱯᱤᱭᱟ ᱫᱚ ᱟᱹᱰᱤ ᱦᱩᱰᱤᱧ ᱴᱟᱠᱟ ᱠᱟᱱᱟ ᱱᱚᱣᱟ ᱠᱚ ᱠᱟᱹᱢᱤ ᱠᱚ ᱞᱟᱹᱜᱤᱫ᱾ ᱛᱚ ᱚᱱᱟᱛᱮ ᱱᱤᱛ ᱱᱚᱣᱟ ᱨᱮᱭᱟᱜ ᱡᱟᱦᱟᱱ ᱵᱩᱡᱷᱟᱹᱣ ᱵᱟᱝ ᱧᱟᱢᱚᱜ ᱠᱟᱱᱟ ᱡᱮ ᱱᱚᱣᱟ ᱫᱚ ᱛᱤᱱᱟᱹᱜ ᱥᱟᱹᱨᱤᱭᱟ ᱥᱮ ᱛᱤᱱᱟᱹᱜ ᱜᱟᱞᱟᱛᱟ᱾ ᱟᱨ ᱚᱠᱟ ᱯᱨᱚᱯᱷᱟᱭᱤᱞ ᱨᱮᱱ ᱦᱚᱲ ᱠᱚ ᱥᱟᱵ ᱠᱟᱱᱟ, ᱩᱱᱠᱩ ᱠᱮᱨᱮᱠᱴᱟᱨ ᱢᱮᱱᱟᱜ ᱠᱚᱣᱟ, ᱥᱚᱵᱽᱡᱤ ᱟᱹᱠᱷᱨᱤᱧ ᱣᱟᱞᱟ ᱢᱮᱱᱟᱜ ᱠᱚᱣᱟ, ᱥᱤᱢᱮᱱᱴ ᱯᱷᱮᱠᱴᱚᱨᱤ ᱨᱮ ᱠᱟᱹᱢᱤ ᱣᱟᱞᱟ ᱢᱚᱡᱫᱩᱨ ᱢᱮᱱᱟᱜ ᱠᱚᱣᱟ᱾ ᱦᱟᱞᱟᱝᱠᱤ ᱱᱚᱣᱟ ᱫᱚ ᱟᱹᱰᱤ ᱫᱤᱱ ᱠᱷᱚᱱ ᱜᱮ, ᱢᱤᱫ ᱵᱚᱪᱷᱚᱨ ᱫᱤᱱ ᱞᱟᱦᱟ ᱠᱷᱚᱱ ᱜᱮ ᱱᱚᱣᱟ ᱫᱚ ᱨᱟᱡᱽᱟᱹᱨᱤ ᱨᱮ ᱠᱟᱛᱷᱟ ᱦᱩᱭᱩᱜ ᱠᱟᱱ ᱛᱟᱦᱮᱱᱟ ᱡᱮ ᱵᱤᱡᱮᱯᱤ ᱭᱟ ᱚᱯᱳᱡᱤᱥᱚᱱ ᱞᱤᱰᱟᱨ ᱥᱮᱫ ᱠᱷᱚᱱ, ᱚᱯᱳᱡᱤᱥᱚᱱ ᱯᱟᱨᱴᱤ ᱥᱮᱫ ᱠᱷᱚᱱ ᱥᱚᱨᱠᱟᱨ ᱚᱥᱛᱷᱤᱨ ᱞᱟᱹᱜᱤᱫ ᱥᱮ ᱵᱤᱫᱷᱟᱭᱚᱠ ᱠᱚᱣᱟᱜ ᱡᱳᱲ ᱛᱳᱲ ᱞᱟᱹᱜᱤᱫ ᱠᱩᱨᱩᱢᱩᱴᱩ ᱦᱩᱭ ᱫᱟᱲᱮᱭᱟᱜᱼᱟ᱾ ᱟᱨ ᱯᱟᱥᱮᱡ ᱱᱚᱣᱟ ᱦᱩᱭ ᱦᱚᱸ ᱫᱟᱲᱮᱭᱟᱜᱼᱟ᱾ ᱢᱮᱱᱠᱷᱟᱱ ᱱᱤᱛ ᱚᱠᱟ ᱟᱨᱮᱥᱴᱤᱝ ᱦᱩᱭ ᱠᱟᱱᱟ, ᱱᱤᱛ ᱚᱠᱟ ᱜᱷᱚᱴᱱᱟᱠᱨᱚᱢ ᱦᱮᱡ ᱠᱟᱱᱟ, ᱱᱚᱣᱟ ᱛᱮᱫᱚ ᱵᱚᱞᱮ ᱵᱟᱢ ᱵᱩᱡᱽ ᱫᱟᱲᱮᱭᱟᱜᱼᱟ ᱡᱮ ᱱᱚᱣᱟ ᱫᱚ ᱚᱱᱟ ᱠᱷᱚᱱ ᱜᱮ ᱠᱟᱱᱮᱠᱴᱮᱰᱟ, ᱥᱮ ᱚᱱᱟ ᱠᱷᱚᱱ ᱚᱱᱟ ᱨᱮᱭᱟᱜ ᱠᱟᱱᱮᱠᱥᱚᱱ ᱢᱮᱱᱟᱜᱼᱟ᱾ ᱦᱟᱞᱟᱝᱠᱤ ᱯᱩᱞᱤᱥ ᱱᱤᱛ ᱱᱚᱣᱟ ᱨᱮᱭᱟᱜ ᱠᱚ ᱚᱱᱩᱥᱚᱱᱫᱷᱟᱱ ᱮᱫᱟ, ᱡᱟᱸᱪ ᱨᱮ ᱢᱮᱱᱟᱜ ᱠᱚᱣᱟ᱾ ᱟᱨ ᱠᱳᱛᱣᱟᱞᱤ ᱛᱷᱟᱱᱟ ᱨᱮ ᱚᱠᱟ FIR ᱫᱟᱨᱡᱽ ᱠᱟᱱᱟ, ᱚᱱᱩᱯ ᱥᱤᱝ, ᱡᱚ ᱚᱠᱚᱭ ᱫᱚ ᱠᱚᱝᱜᱨᱮᱥ ᱨᱮᱱ ᱵᱤᱫᱷᱟᱭᱚᱠ ᱠᱟᱱ, 22 ᱡᱩᱞᱟᱭ ᱦᱤᱞᱳᱜ ᱜᱮ ᱩᱱᱤ ᱫᱚ ᱢᱤᱫᱴᱮᱡ ᱠᱚᱢᱯᱞᱮᱱ, ᱯᱩᱞᱤᱥ ᱴᱷᱮᱱ ᱠᱚᱢᱯᱞᱮᱱ ᱞᱮᱫᱟ ᱡᱮ ᱩᱱᱤ ᱴᱷᱮᱱ ᱱᱚᱝᱠᱟᱱ ᱱᱚᱝᱠᱟᱱ ᱯᱷᱳᱱ ᱦᱤᱡᱩᱜ ᱠᱟᱱᱟ ᱟᱨ ᱱᱚᱝᱠᱟᱱ ᱱᱚᱝᱠᱟᱱ ᱦᱚᱲ ᱠᱚ ᱮᱯᱨᱳᱪ ᱮᱫ ᱠᱟᱱᱟ ᱯᱚᱭᱥᱟ ᱴᱟᱠᱟ ᱠᱚ ᱮᱢᱚᱜ ᱨᱮᱭᱟᱜ᱾ ᱱᱚᱣᱟ ᱨᱮᱭᱟᱜ ᱠᱚᱢᱯᱞᱮᱱ ᱫᱟᱨᱡᱽ ᱟᱠᱟᱱ ᱛᱟᱦᱮᱱᱟ ᱟᱨ ᱚᱱᱟ ᱨᱮᱜᱮ ᱟᱜᱮ ᱚᱱᱩᱥᱚᱱᱫᱷᱟᱱ ᱨᱮᱠᱚ ᱛᱟᱦᱮᱸ ᱠᱟᱱᱟ ᱯᱩᱞᱤᱥ ᱟᱨ ᱯᱮᱭᱟ ᱦᱚᱲ ᱠᱚ ᱟᱨᱮᱥᱴ ᱟᱠᱟᱫ ᱠᱚᱣᱟ᱾ ᱱᱤᱭᱟᱹ ᱯᱚᱨᱮ ᱱᱤᱛ ᱯᱚᱠᱥ ᱟᱨ ᱵᱤᱯᱚᱠᱥ ᱵᱟᱱᱟᱨ ᱥᱮᱫ ᱠᱷᱚᱱ ᱱᱮᱛᱟ ᱠᱚᱣᱟᱜ ᱟᱨᱳᱯ ᱯᱨᱚᱛᱭᱟᱨᱳᱯ ᱮᱦᱚᱵ ᱟᱠᱟᱱᱟ᱾ ᱦᱟᱞᱟᱝᱠᱤ BJP ᱢᱮᱱ ᱮᱫᱟ ᱱᱚᱣᱟ ᱨᱮᱫᱚ ᱤᱧᱟᱹᱜ ᱡᱟᱦᱟᱱ ᱛᱤ ᱵᱟᱹᱱᱩᱜᱼᱟ, ᱱᱚᱣᱟ ᱨᱮᱫᱚ ᱤᱧᱟᱹᱜ ᱡᱟᱦᱟᱱ ᱤᱱᱵᱷᱚᱞᱵᱷᱢᱮᱱᱴ ᱵᱟᱹᱱᱩᱜᱼᱟ᱾ ᱢᱮᱱᱠᱷᱟᱱ ᱥᱚᱛᱛᱟ ᱯᱚᱠᱥ ᱨᱮᱱ ᱱᱮᱛᱟ ᱟᱨ ᱵᱤᱫᱷᱟᱭᱚᱠ ᱠᱚᱠᱚ ᱢᱮᱱ ᱮᱫᱟ ᱡᱮ ᱥᱚᱨᱠᱟᱨ ᱚᱥᱛᱷᱤᱨ ᱞᱟᱹᱜᱤᱫ, ᱥᱚᱨᱠᱟᱨ ᱜᱤᱨᱟᱹᱣ ᱞᱟᱹᱜᱤᱫ ᱚᱯᱳᱡᱤᱥᱚᱱ ᱯᱟᱨᱴᱤ ᱠᱟᱹᱢᱤ ᱠᱟᱱᱟ᱾ ᱢᱮᱱᱠᱷᱟᱱ ᱱᱤᱛ ᱚᱠᱟ ᱟᱨᱮᱥᱴᱤᱝ ᱦᱩᱭ ᱠᱟᱱᱟ, ᱚᱠᱟ ᱯᱷᱮᱠᱴ ᱦᱮᱡ ᱠᱟᱱᱟ, ᱱᱚᱣᱟ ᱫᱚ ᱚᱱᱟ ᱠᱷᱚᱱ ᱠᱟᱱᱮᱠᱴ ᱠᱟᱛᱮ ᱫᱚ ᱧᱮᱞ ᱫᱚ ᱢᱩᱥᱠᱤᱞ ᱜᱮᱭᱟ ᱡᱮ ᱱᱩᱱᱟᱹᱜ ᱞᱳ ᱯᱨᱚᱯᱷᱟᱭᱤᱞ ᱦᱚᱲ ᱢᱮᱱᱟᱜ ᱠᱚᱣᱟ, ᱱᱩᱱᱟᱹᱜ ᱠᱚᱢ ᱴᱟᱠᱟ ᱢᱮᱱᱟᱜᱼᱟ ᱡᱮ ᱱᱚᱣᱟ ᱠᱟᱹᱢᱤ ᱞᱟᱹᱜᱤᱫ ᱫᱚ ᱱᱩᱱᱟᱹᱜ ᱴᱟᱠᱟ ᱛᱮᱫᱚ ᱪᱮᱫ ᱦᱩᱫᱤᱥ ᱦᱚᱸ ᱵᱟᱝ ᱦᱩᱫᱤᱥ ᱵᱩᱫᱷᱤ ᱫᱟᱲᱮᱭᱟᱜᱼᱟ᱾ ᱦᱮᱸ ᱜᱚᱝᱠᱮ, ᱟᱭᱢᱟ ᱟᱭᱢᱟ ᱥᱟᱨᱦᱟᱣ᱾ ᱡᱟᱦᱟᱸ ᱵᱚᱱ ᱧᱮᱞ ᱠᱮᱫᱟ ᱡᱮ ᱱᱚᱣᱟ ᱢᱟᱢᱞᱟ ᱤᱫᱤ ᱠᱟᱛᱮ ᱯᱮ ᱦᱚᱲ ᱠᱚ ᱟᱨᱮᱥᱴ ᱟᱠᱟᱫ ᱠᱚᱣᱟ, ᱢᱮᱱᱠᱷᱟᱱ ᱱᱚᱣᱟ ᱛᱤᱱᱟᱹᱜ ᱥᱟᱹᱨᱤᱭᱟ ᱥᱮ ᱛᱤᱱᱟᱹᱜ ᱮᱲᱮᱭᱟ, ᱱᱚᱣᱟ ᱫᱚ ᱱᱤᱛ ᱫᱷᱟᱹᱵᱤᱡ ᱛᱮ ᱵᱟᱝ ᱵᱟᱰᱟᱭ ᱠᱟᱱᱟ᱾